ᱱᱚᱣᱟ ᱜᱮᱛᱤᱧ ᱰᱮᱧᱡᱚᱨ ᱴᱮᱠᱱᱤᱠ᱾ ᱵᱩᱡᱽ ᱠᱷᱟᱱ ᱵᱩᱡᱷᱟᱹᱣ ᱢᱮ, ᱟᱨ ᱵᱟᱝᱠᱷᱟᱱ ᱞᱚᱦᱚᱢᱚᱜ ᱢᱮ᱾ ᱫᱷᱩᱨ, ᱫᱟᱯᱟᱠ ᱫᱩᱯᱩᱠᱮ ᱢᱮᱱ ᱮᱫᱟ᱾ ᱵᱟᱯᱞᱟ ᱠᱟᱛᱮᱫ ᱫᱚᱢ ᱯᱷᱟᱸᱥᱟᱜ ᱜᱮᱭᱟ, ᱟᱨ ᱤᱧ ᱫᱚᱧ ᱯᱷᱟᱸᱥᱟᱣ ᱟᱠᱟᱱ ᱜᱮᱭᱟ᱾ ᱢᱟ ᱵᱩᱡᱷᱟᱹᱣ ᱢᱮ, ᱮᱸᱜᱟᱛᱮᱱᱟᱜ ᱜᱮ ᱪᱮᱫ ᱮᱢ ᱵᱩᱡᱟ? ᱤᱧ ᱫᱚ ᱠᱟᱹᱱᱟᱹᱧ ᱠᱟᱱᱛᱚ ᱰᱚᱱ, ᱥᱯᱤᱰ ᱜᱮ ᱜᱟᱹᱰᱤ ᱫᱚᱧ ᱪᱟᱹᱞᱩᱭᱟ, ᱵᱮᱨᱮᱞ ᱵᱮᱨᱮᱞ ᱡᱤᱞᱤᱧ ᱡᱚᱢᱟ᱾ ᱱᱟᱢᱵᱟᱨ 1 ᱦᱟᱺᱰᱤ ᱧᱩ ᱢᱟᱛᱟᱞ ᱠᱟᱱᱟᱢ᱾ ᱦᱟᱭ ᱨᱮ ᱪᱟᱸᱫᱩ ᱵᱚᱸᱜᱟ᱾ ᱤᱧ ᱫᱚ ᱪᱮᱫ ᱤᱧ ᱪᱤᱠᱟᱹᱭᱟ? ᱱᱤᱛ ᱫᱚ ᱪᱮᱫ ᱤᱧ ᱪᱤᱠᱟᱹᱭᱟ? ᱪᱩᱯ ᱪᱩᱯ, ᱮᱲᱮ ᱜᱤᱫᱽᱨᱟᱹ ᱜᱮ, ᱦᱮᱞᱢᱮᱴ ᱠᱚ ᱪᱮᱫ ᱦᱚᱸ ᱵᱟᱹᱱᱩᱜ ᱛᱟᱢᱟ, ᱟᱹᱰᱤ ᱰᱮᱧᱡᱚᱨ ᱠᱚᱲᱟᱢ ᱞᱟᱹᱭᱚᱜ ᱠᱟᱱᱟ᱾ ᱟᱨ ᱱᱚᱛᱮ ᱵᱮᱨᱮᱞ ᱡᱤᱞᱮᱢ ᱡᱚᱢᱟ, ᱧᱮᱞ ᱢᱮᱥᱮ ᱢᱤᱫ ᱫᱤᱱ ᱦᱤᱞᱳᱜ ᱟᱢ ᱯᱟᱵᱽᱞᱤᱠᱟᱜ ᱢᱟᱨᱮᱢ ᱡᱚᱢᱟ᱾ ᱱᱚᱣᱟ ᱴᱷᱤᱠ ᱴᱷᱟᱠ ᱫᱚ ᱪᱮᱫ ᱠᱟᱱᱟ ᱭᱟ? ᱴᱷᱤᱠ ᱴᱷᱟᱠ ᱦᱮᱛᱮᱡ ᱛᱮ ᱩᱱᱟᱹᱜ ᱮᱢ ᱨᱟᱨᱟᱜ ᱠᱟᱱᱟ? ᱴᱷᱤᱠ ᱴᱷᱟᱠ ᱫᱚ ᱵᱟᱝ ᱵᱟᱵᱟ, ᱴᱤᱠᱴᱚᱠ᱾ ᱞᱩᱛᱩᱨ ᱵᱤᱫ ᱠᱟᱛᱮ ᱟᱸᱡᱚᱢ ᱢᱮ᱾ ᱥᱟᱦᱮᱵᱽ, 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 ᱤᱧ ᱨᱮᱱ ᱵᱟᱹᱦᱩᱧ ᱟᱹᱠᱤᱨ ᱦᱚᱪᱚ ᱠᱟᱫᱮᱭᱟ ᱥᱟᱦᱮᱵᱽ, ᱤᱧ ᱨᱮᱱ ᱵᱟᱹᱦᱩ᱾ ᱪᱚᱞᱚ, ᱪᱚᱞᱚ, ᱱᱟᱦᱮᱞ ᱥᱮᱫ ᱪᱚᱞᱚ᱾ ᱜᱤᱫᱽᱨᱟᱹ ᱜᱮ᱾ ᱤᱧ ᱫᱚ ᱠᱟᱹᱱᱟᱹᱧ ᱠᱟᱱᱛᱚ ᱰᱚᱱ, ᱥᱯᱤᱰ ᱜᱮ ᱜᱟᱹᱰᱤᱧ ᱪᱟᱹᱞᱩᱭᱟ, ᱟᱹᱰᱤ ᱰᱮᱧᱡᱚᱨ ᱠᱚᱲᱟ ᱠᱟᱹᱱᱟᱹᱧ, ᱵᱮᱨᱮᱞ ᱵᱮᱨᱮᱞ ᱡᱤᱞᱤᱧ ᱡᱚᱢᱟ᱾ ᱴᱷᱤᱠ ᱴᱷᱟᱠ ᱟᱠᱟᱱᱟ, ᱱᱚᱣᱟ ᱴᱤᱠᱴᱚᱠ ᱵᱚᱱᱫᱚ ᱟᱠᱟᱱᱟ᱾ ᱚᱲᱟᱜ ᱥᱩᱠᱨᱤ ᱞᱮᱠᱟᱧ ᱯᱟᱸᱡᱟ ᱠᱮᱫᱮᱭᱟ, ᱮᱱ ᱨᱮᱦᱚᱸ ᱵᱟᱹᱧ ᱧᱟᱢ ᱞᱮᱫᱮᱭᱟ᱾ ᱟᱢᱮᱢ ᱦᱮᱞᱢᱮᱴ ᱵᱟᱢ ᱦᱚᱨᱚᱜᱟ? ᱦᱮᱞᱢᱮᱴ ᱦᱚᱨᱚᱜ, ᱱᱚᱣᱟ ᱫᱚ ᱦᱩᱭᱩᱜ ᱠᱟᱱᱟ ᱥᱚᱨᱠᱟᱨᱟᱜ ᱟᱭᱤᱱ, ᱟᱨ ᱵᱟᱝ ᱮᱢ ᱢᱟᱱᱟᱣ ᱠᱷᱟᱡ ᱫᱮᱱ ᱩᱰᱩᱠ ᱢᱮ ᱯᱷᱟᱭᱤᱱ᱾ ᱤᱧ ᱫᱚ ᱠᱟᱹᱱᱟᱹᱧ ᱠᱟᱱᱛᱚ ᱰᱚᱱ, ᱥᱯᱤᱰ ᱜᱮ ᱜᱟᱹᱰᱤ ᱫᱚᱧ ᱪᱟᱹᱞᱩᱭᱟ, ᱵᱮᱨᱮᱞ ᱵᱮᱨᱮᱞ ᱡᱤᱞᱤᱧ ᱡᱚᱢᱟ᱾